ᱠᱟᱱ ᱛᱟᱦᱮᱱᱟ, ᱞᱟᱹᱭ ᱢᱮ, ᱟᱫᱚᱭ ᱞᱟᱹᱭ ᱞᱮᱫᱟ ᱛᱟᱦᱮᱸᱫ᱾ ᱛᱮᱦᱮᱧ ᱯᱮ ᱧᱮᱞ ᱞᱮᱭᱟ, ᱟᱞᱮ ᱫᱚ ᱯᱮᱲᱟ ᱚᱲᱟᱜ ᱞᱮ ᱦᱮᱡ ᱠᱟᱱᱟ᱾ ᱱᱩᱭ ᱢᱟᱨᱟᱝᱵᱟ ᱠᱟᱱᱟᱭ ᱟᱨ ᱱᱩᱭ ᱫᱚ ᱫᱟᱫᱟ ᱨᱮᱱ ᱠᱚᱲᱟ, ᱢᱟᱱᱮ ᱵᱷᱟᱹᱛᱤᱡᱟ᱾ ᱟᱨ ᱱᱟᱭ ᱱᱚᱰᱮ ᱟᱞᱮ ᱯᱮᱲᱟ ᱚᱲᱟᱜ ᱞᱮ ᱦᱮᱡ ᱠᱟᱱᱟ, ᱟᱫᱚ ᱞᱮ ᱡᱤᱨᱟᱹᱣ ᱠᱟᱱᱟ᱾ ᱟᱨ ᱟᱹᱰᱤ ᱢᱚᱡᱽ ᱫᱟᱜ ᱠᱚ ᱟᱛᱟᱝ ᱵᱟᱲᱟ ᱞᱮᱭᱟ, ᱰᱚᱵᱚᱜ ᱡᱚᱦᱟᱨ ᱠᱚ ᱦᱩᱭ ᱵᱟᱲᱟᱭᱮᱱᱟ, ᱟᱫᱚ ᱞᱮ ᱡᱤᱨᱟᱹᱣ᱾ ᱱᱤᱛᱚᱜ ᱫᱚ ᱫᱟᱠᱟ ᱡᱚᱢ ᱞᱮ ᱪᱟᱞᱟᱜᱼᱟ ᱦᱟᱸᱜ ᱵᱚᱞᱮ ᱱᱤᱛᱚᱜ ᱫᱚ᱾ ᱟᱨ ᱴᱷᱤᱠ ᱜᱮᱭᱟ, ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ, ᱟᱞᱮ ᱞᱮ ᱦᱮᱡ ᱠᱟᱱᱟ, ᱟᱫᱚ ᱞᱮ ᱡᱤᱨᱟᱹᱣ ᱠᱟᱱᱟ᱾ ᱱᱤᱛᱚᱜ ᱫᱚ ᱛᱤ ᱡᱟᱸᱜᱟ ᱠᱚᱞᱮ ᱟᱹᱨᱩᱵ ᱥᱟᱯᱷᱟᱜ ᱠᱟᱱᱟ ᱫᱟᱠᱟ ᱡᱚᱢ ᱞᱟᱹᱜᱤᱫ᱾ ᱱᱤᱛᱚᱜ ᱫᱚᱞᱮ ᱪᱟᱞᱟᱜ ᱞᱟᱹᱜᱤᱫ ᱟᱹᱨᱩᱵ ᱥᱟᱯᱷᱟ ᱵᱟᱲᱟ ᱠᱟᱛᱮ᱾ ᱟᱹᱨᱩᱵ ᱥᱟᱯᱷᱟ ᱞᱮ ᱨᱮᱰᱤᱭᱮᱱ ᱛᱮ ᱛᱤ ᱡᱟᱸᱜᱟ ᱠᱚ ᱟᱹᱨᱩᱵ ᱥᱟᱯᱷᱟ ᱦᱩᱭᱱᱟ᱾ ᱟᱨ ᱱᱤᱛᱚᱜ ᱫᱚ ᱪᱮᱭᱟᱨ ᱨᱮ ᱟᱞᱮᱭᱟᱜ ᱟᱥᱛᱷᱟᱱ ᱞᱮ ᱜᱨᱚᱦᱚᱱ ᱠᱟᱫᱟ ᱫᱟᱠᱟ ᱡᱚᱢ ᱞᱟᱹᱜᱤᱫ᱾ ᱟᱨ ᱱᱩᱠᱤᱱ ᱵᱤᱴᱤ ᱜᱤᱫᱽᱨᱟᱹ ᱛᱮᱦᱚᱸ ᱟᱹᱠᱤᱱᱟᱜ ᱡᱟᱭᱜᱟ ᱠᱤᱱ ᱧᱮᱞ ᱮᱫᱟ, ᱚᱠᱟ ᱨᱮᱠᱤᱱ ᱫᱩᱲᱩᱵᱼᱟ, ᱚᱠᱟᱨᱮ ᱵᱟᱝ᱾ ᱟᱨ ᱱᱚᱰᱮ ᱢᱟᱨᱟᱝ ᱜᱚ ᱟᱨ ᱤᱧ ᱜᱚ ᱥᱟᱶᱛᱮ ᱱᱚᱰᱮ ᱫᱚ ᱢᱟᱨᱟᱝ ᱵᱟ ᱦᱟᱸᱜ ᱟᱹᱣᱨᱤ ᱦᱤᱡᱩᱜᱼᱟᱭ, ᱦᱤᱡᱩᱜᱼᱟᱭ᱾ ᱟᱨ ᱱᱚᱛᱮ ᱯᱮ ᱧᱮᱞ ᱫᱟᱲᱮᱭᱟᱜᱼᱟ, ᱱᱤᱱᱟᱹᱜ ᱦᱚᱲ ᱠᱚ ᱫᱩᱲᱩᱵ ᱡᱤᱨᱟᱹᱣ ᱠᱟᱱᱟ, ᱟᱠᱚᱣᱟᱜ ᱥᱤᱴ ᱠᱚ ᱵᱩᱠᱤᱝ ᱠᱟᱫᱟ᱾ ᱟᱨ ᱱᱤᱛᱚᱜ ᱫᱚᱞᱮ ᱡᱚᱢᱟ ᱦᱟᱸᱜ᱾ ᱧᱮᱞ ᱫᱟᱲᱮᱭᱟᱜᱼᱟ, ᱱᱤᱛᱚᱜ ᱫᱚ ᱟᱞᱮ ᱵᱷᱚᱡᱽ ᱡᱚᱢ ᱞᱮ ᱫᱩᱲᱩᱵ ᱠᱟᱱᱟ ᱱᱚᱰᱮ᱾ ᱟᱫᱚ ᱫᱟᱠᱟ ᱠᱚᱦᱚᱸ ᱠᱚ ᱟᱹᱜᱩᱭ ᱞᱟᱹᱜᱤᱫ᱾ ᱟᱨ ᱯᱮ ᱧᱮᱞ ᱫᱟᱲᱮᱭᱟᱜᱼᱟ, ᱱᱚᱣᱟ ᱠᱚᱨᱮ ᱠᱚ ᱫᱩᱲᱩᱵᱚᱜ ᱠᱟᱱᱟ, ᱯᱮ ᱧᱮᱞ ᱫᱟᱲᱮᱭᱟᱜᱼᱟ᱾ ᱟᱨ ᱤᱧ ᱦᱚᱸ ᱚᱞᱨᱮᱰᱤᱧ ᱫᱩᱲᱩᱵ ᱡᱩᱛ ᱠᱟᱱᱟ᱾ ᱱᱚᱰᱮ ᱢᱤᱫᱴᱮᱡ ᱜᱤᱫᱽᱨᱟᱹ ᱢᱮᱱᱟᱭᱟ᱾ ᱟᱨ ᱴᱷᱤᱠ ᱜᱮᱭᱟ, ᱟᱯᱮ ᱯᱮ ᱧᱮᱞ ᱫᱟᱲᱮᱭᱟᱜᱼᱟ, ᱱᱤᱛᱚᱜ ᱤᱧ ᱫᱩᱲᱩᱵ ᱠᱟᱱᱟ᱾ ᱱᱤᱛᱚᱜ ᱦᱚᱸ ᱵᱷᱚᱡᱽ ᱠᱚᱠᱚ, ᱢᱟᱱᱮ ᱫᱟᱠᱟ ᱠᱚ ᱟᱹᱜᱩᱭᱟ, ᱡᱚᱢ ᱦᱩᱭᱩᱜᱼᱟ᱾ ᱟᱨ ᱵᱚᱱ ᱧᱮᱞ ᱠᱮᱫ ᱜᱮ, ᱮᱱᱟᱱ ᱨᱤᱧ ᱞᱟᱹᱭᱟᱫ ᱵᱚᱱᱟ, ᱟᱞᱮ ᱵᱷᱟᱸᱰᱟᱱ ᱚᱲᱟᱜ ᱞᱮ ᱦᱮᱡ ᱠᱟᱱᱟ᱾ ᱟᱨ ᱴᱷᱤᱠ ᱜᱮᱭᱟ, ᱱᱤᱛᱚᱜ ᱫᱚ ᱱᱟᱥᱛᱟ ᱠᱚᱦᱚᱸ ᱦᱩᱭᱩᱜᱼᱟ᱾ ᱱᱤᱛᱚᱜ ᱫᱚ ᱚᱱᱟ ᱪᱟᱨᱴ ᱯᱮᱯᱟᱨ ᱠᱚ ᱵᱟᱹᱭᱥᱟᱹᱣ ᱠᱮᱫᱟ ᱱᱚᱣᱟ ᱴᱮᱵᱩᱞ ᱪᱮᱛᱟᱱ ᱨᱮ᱾ ᱱᱚᱣᱟ ᱪᱮᱛᱟᱱ ᱨᱮᱜᱮ ᱦᱟᱸᱜ ᱡᱚᱢ ᱫᱚ ᱦᱩᱭᱩᱜᱼᱟ, ᱢᱟᱱᱮ ᱠᱤ ᱯᱟᱛᱲᱟ ᱠᱚ ᱱᱚᱣᱟ ᱪᱮᱛᱟᱱ ᱨᱮᱜᱮ ᱠᱚ ᱫᱚᱦᱚᱭᱟ᱾ ᱱᱩᱭ ᱦᱟᱸᱜ ᱦᱤᱡᱩᱜ ᱠᱟᱱᱟ ᱠᱚ, ᱡᱚᱛᱚ ᱴᱮᱵᱩᱞ ᱨᱮ ᱟᱠᱚᱣᱟᱜ ᱪᱟᱨᱴ ᱯᱮᱯᱟᱨ ᱠᱚ ᱫᱚᱦᱚᱭᱮᱫᱟ᱾ ᱟᱨ ᱱᱩᱭ ᱱᱚᱰᱮ ᱟᱞᱮᱭᱟᱜ ᱤᱭᱟᱹ ᱨᱮ ᱵᱩᱞᱩᱝ ᱮ ᱫᱚᱦᱚ ᱦᱚᱴᱚ ᱠᱟᱫᱟ᱾ ᱟᱨ ᱯᱮ ᱧᱮᱞ ᱫᱟᱲᱮᱭᱟᱜᱼᱟ, ᱱᱚᱜᱼᱚᱭ ᱱᱩᱭ ᱫᱚ ᱯᱟᱛᱲᱟᱭ ᱫᱚᱦᱚ ᱠᱮᱫᱟ, ᱟᱞᱮ ᱪᱟᱞᱟᱣᱟᱫ ᱞᱮᱭᱟ᱾ ᱱᱚᱣᱟ ᱯᱟᱛᱲᱟ ᱨᱮ ᱦᱟᱸᱜ ᱞᱮ ᱡᱚᱢᱟ᱾ ᱟᱨ ᱫᱟᱠᱟ ᱦᱟᱸᱜ ᱠᱚ ᱟᱹᱜᱩᱭᱟ, ᱫᱟᱠᱟ ᱠᱚ ᱯᱟᱛᱲᱟ ᱪᱟᱞᱟᱣ ᱠᱟᱛᱮ ᱱᱚᱜᱼᱚᱭ ᱵᱚᱨᱪᱚᱝ ᱫᱟᱠᱟ ᱠᱚ ᱟᱹᱜᱩ ᱠᱮᱫᱟ᱾ ᱟᱭᱳ, ᱢᱤᱫ ᱰᱟᱹᱵᱩ, ᱵᱟᱨ ᱰᱟᱹᱵᱩ ᱟᱨ ᱯᱮ ᱰᱟᱹᱵᱩ ᱟᱫᱷᱟ, ᱢᱟᱱᱮ ᱵᱟᱨ ᱰᱟᱹᱵᱩ ᱟᱫᱷᱟ᱾ ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱯᱮ ᱧᱮᱞ ᱫᱟᱲᱮᱭᱟᱜᱼᱟ, ᱱᱤᱛᱚᱜ ᱠᱚ ᱟᱹᱜᱩᱭᱟ, ᱱᱚᱜᱼᱚᱭ ᱠᱚ ᱟᱹᱜᱩᱭᱮᱫᱟ, ᱪᱮᱫ ᱠᱚ ᱟᱹᱜᱩ ᱠᱮᱫᱟ? ᱫᱟᱹᱞ, ᱫᱟᱹᱞ ᱠᱚ ᱤᱭᱟᱹ ᱠᱮᱫᱟ᱾ ᱟᱨᱮ, ᱟᱹᱰᱤ ᱯᱷᱮᱱᱴᱟᱥᱴᱤᱠ ᱫᱟᱹᱞ᱾ ᱱᱚᱣᱟ ᱫᱟᱹᱞ ᱛᱮᱜᱮ ᱮᱠᱫᱚᱢ ᱱᱚᱝᱠᱟ ᱵᱩᱡᱷᱟᱹᱜᱼᱟ, ᱯᱮ ᱢᱚᱬᱮ ᱰᱟᱹᱵᱩ ᱡᱚᱢ ᱪᱟᱵᱟ, ᱤᱱᱟᱹᱜ ᱥᱤᱵᱤᱞ᱾ ᱱᱚᱣᱟ ᱟᱨᱚ ᱪᱮᱫ ᱠᱚ ᱟᱹᱜᱩ ᱠᱮᱫᱟ? ᱥᱚᱵᱽᱡᱤ, ᱩᱛᱩ, ᱟᱹᱰᱤ ᱱᱟᱯᱟᱭ ᱩᱛᱩ᱾ ᱟᱨ ᱱᱚᱛᱮ ᱯᱮ ᱧᱮᱞ ᱫᱟᱲᱮᱭᱟᱠᱚᱣᱟ, ᱢᱟᱨᱟᱝ ᱜᱚ, ᱢᱟᱨᱟᱢᱵᱟ ᱟᱨ ᱤᱧ ᱜᱚ ᱛᱟᱠᱚ ᱫᱟᱠᱟ ᱠᱚ ᱡᱚᱢ ᱮᱫᱟ᱾ ᱟᱨ ᱫᱟᱠᱟ ᱡᱚᱢ ᱫᱚ ᱦᱩᱭᱱᱟ ᱱᱤᱛᱚᱜ ᱫᱚ᱾ ᱟᱨ ᱢᱮᱱᱟᱜ ᱞᱮᱭᱟ ᱱᱤᱛᱚᱜ ᱱᱚᱣᱟ ᱵᱷᱟᱸᱰᱟᱱ ᱚᱲᱟᱜ ᱨᱮ, ᱧᱮᱞ ᱫᱟᱲᱮᱭᱟᱜ ᱯᱮ᱾ ᱫᱟᱠᱟ ᱡᱚᱢ ᱫᱚ ᱦᱩᱭᱱᱟ᱾ ᱫᱟᱠᱟ ᱡᱚᱢ ᱡᱤᱨᱟᱹᱣ ᱠᱟᱛᱮ ᱱᱤᱛᱚᱜ ᱫᱚ ᱟᱞᱮ ᱵᱷᱟᱸᱰᱟᱱ ᱚᱲᱟᱜ ᱨᱮᱜᱮ ᱞᱮ ᱡᱤᱨᱟᱹᱣ ᱠᱟᱱᱟ᱾ ᱱᱚᱸᱰᱮ ᱞᱮ ᱫᱩᱲᱩᱵ ᱡᱤᱨᱟᱹᱣ ᱠᱟᱱᱟ᱾ ᱱᱤᱛ ᱢᱟᱪᱷᱟ ᱜᱮ ᱫᱟᱠᱟ ᱡᱚᱢ ᱠᱟᱛᱮ ᱨᱮᱥᱴ ᱦᱩᱭ ᱠᱟᱱᱟ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱚᱸᱰᱮ ᱜᱮ ᱵᱷᱟᱸᱰᱟᱱ ᱦᱩᱭᱱᱟ, ᱱᱚᱸᱰᱮ ᱜᱮ ᱵᱷᱟᱸᱰᱟᱱ ᱠᱩᱴᱟᱹᱢ ᱠᱚ ᱦᱩᱭᱱᱟ᱾ ᱱᱩᱭ ᱫᱚ ᱦᱩᱭᱩᱜ ᱠᱟᱱᱟ ᱜᱚᱲᱚᱢ ᱵᱩᱲᱦᱤ, ᱤᱧ ᱨᱮᱱ ᱜᱚᱲᱚᱢ ᱵᱩᱲᱦᱤ᱾ ᱧᱮᱞᱮ ᱯᱮ ᱪᱮᱫ ᱞᱮᱠᱟ᱾ ᱱᱩᱭ ᱫᱚ ᱡᱟᱢᱛᱟᱲᱟ ᱵᱟᱡᱟᱨ ᱨᱮᱞᱤᱧ ᱧᱟᱯᱟᱢ᱾